ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱭᱟ ᱯᱮ ᱡᱟᱹᱱᱤᱡ? ᱛᱮᱦᱮᱧ ᱱᱚᱣᱟ ᱚᱠᱛᱚ ᱨᱮ ᱥᱟᱭᱱᱤᱝ ᱥᱴᱟᱨ ᱤᱭᱩᱴᱩᱵᱽ ᱪᱮᱱᱮᱞ ᱥᱮᱫ ᱠᱷᱚᱱ ᱤᱧ ᱜᱮ ᱥᱚᱱᱫᱤᱯ ᱢᱟᱨᱟᱱᱰᱤ᱾ ᱟᱨ ᱛᱮᱦᱮᱧ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱚᱠᱟ ᱫᱚ ᱟᱯᱮ ᱪᱟᱞᱟᱣ ᱯᱟᱨᱚᱢᱮᱱ ᱵᱚᱪᱷᱚᱨ ᱟᱨ ᱱᱚᱣᱟ ᱱᱟᱣᱟ ᱵᱚᱪᱷᱚᱨ ᱦᱟᱹᱵᱤᱡ ᱛᱮ ᱛᱤᱱᱟᱹᱜ ᱰᱷᱮᱨ ᱯᱮ ᱠᱚᱢᱮᱱᱴᱥ ᱠᱟᱫᱟ, ᱟᱨ ᱟᱯᱮᱭᱟᱜ ᱠᱚᱢᱮᱱᱴᱥ ᱛᱮᱦᱮᱧ ᱫᱚᱧ ᱯᱟᱲᱦᱟᱣ ᱞᱟᱹᱜᱤᱫ᱾ ᱫᱮᱞᱟ ᱠᱚᱢᱮᱱᱴᱥ ᱤᱧ ᱯᱟᱲᱦᱟᱣ ᱛᱟᱵᱚᱱᱟ, ᱚᱠᱚᱭ ᱛᱤᱱᱟᱹᱜ ᱠᱚᱢᱮᱱᱴᱥ ᱠᱟᱫᱟ ᱟᱨ ᱚᱠᱚᱭ ᱛᱤᱱᱟᱹᱜ ᱢᱚᱡᱽ ᱮ ᱵᱩᱡᱷᱟᱹᱣ ᱠᱟᱫᱟ, ᱚᱱᱟ ᱠᱚ ᱡᱚᱛᱚ ᱵᱚᱱ ᱧᱮᱞᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ ᱠᱟᱜ ᱞᱮᱜᱮ᱾ ᱦᱮᱸ, ᱟᱫᱚ ᱱᱚᱣᱟ ᱪᱮᱱᱮᱞ ᱫᱚ ᱵᱟᱯᱮ ᱥᱟᱵᱥᱠᱨᱟᱭᱤᱵ ᱠᱮᱫ ᱠᱷᱟᱡ, ᱚᱠᱚᱭ ᱱᱟᱣᱟ ᱠᱷᱟᱡ ᱱᱚᱣᱟ ᱪᱮᱱᱮᱞ ᱮ ᱧᱮᱧᱮᱞ ᱠᱟᱱ ᱠᱷᱟᱡ, ᱫᱮᱞᱟ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱫᱮᱞᱟ ᱞᱟᱦᱟ ᱥᱮᱫ ᱵᱚᱱ ᱧᱮᱞ ᱠᱟᱜ ᱞᱮᱜᱮ ᱵᱷᱤᱰᱤᱭᱳ᱾ ᱛᱚᱵᱮ ᱞᱟᱦᱟᱨᱮ ᱱᱚᱣᱟ ᱥᱟᱭᱱᱤᱝ ᱥᱴᱟᱨ ᱤᱭᱩᱴᱩᱵᱽ ᱪᱮᱱᱮᱞ ᱨᱮᱫᱚ ᱯᱟᱥᱴᱚᱨ ᱱᱟᱨᱮᱥ ᱟᱜ ᱵᱷᱤᱰᱤᱭᱳ ᱟᱯᱞᱳᱰ ᱞᱮᱱᱟ᱾ ᱟᱫᱚ ᱚᱱᱟᱨᱮ ᱵᱩᱫᱷᱟᱹᱭ ᱴᱩᱰᱩ ᱟᱹᱰᱤ ᱢᱚᱡᱽ ᱮ ᱠᱚᱢᱮᱱᱴᱥ ᱠᱟᱫᱟ, "ᱟᱹᱰᱤ ᱢᱚᱡᱽ ᱥᱮᱨᱮᱧ ᱵᱚᱭᱦᱟ᱾" Thank you so much ᱵᱩᱫᱷᱟᱹᱭ ᱴᱩᱰᱩ, ᱤᱥᱚᱨ ᱟᱢᱮ ᱵᱷᱚᱨᱟᱢ ᱢᱟ, God bless you ᱚᱞ ᱠᱟᱫᱟ᱾ ᱦᱮᱸ, ᱟᱞᱮ ᱥᱮᱫ ᱠᱷᱚᱱ ᱦᱚᱸ ᱤᱥᱚᱨ ᱟᱢᱮ ᱜᱚᱲᱚ ᱟᱨᱮ ᱵᱷᱚᱨᱟᱢ ᱢᱟ᱾ ᱟᱹᱰᱤ ᱫᱩᱞᱟᱹᱲ ᱥᱟᱞᱟᱜ ᱟᱹᱰᱤ ᱢᱚᱡᱽ ᱠᱟᱛᱷᱟᱢ ᱚᱞ ᱠᱮᱫᱟ, ᱚᱱᱟ ᱞᱟᱹᱜᱤᱫ ᱤᱥᱚᱨ ᱟᱯᱮ ᱥᱟᱱᱟᱢ ᱠᱚᱭ ᱜᱚᱲᱚ ᱟᱨ ᱵᱷᱚᱨ ᱯᱮ ᱢᱟ, ᱟᱯᱮ ᱨᱮᱱ ᱯᱚᱨᱤᱵᱟᱨ ᱠᱚ ᱡᱚᱛᱚ᱾ ᱤᱥᱚᱨ ᱵᱷᱚᱨᱟᱢ ᱢᱟ, ᱟᱨᱦᱚᱸ ᱱᱚᱝᱠᱟ ᱜᱮ ᱟᱸᱡᱚᱢ ᱚᱪᱚ ᱞᱮᱢ᱾ ᱩᱱᱤᱭᱟᱜ ᱠᱟᱛᱷᱟ ᱫᱚ᱾ ᱥᱚᱵᱮᱥᱴᱤ ᱢᱩᱱᱰᱤ, ᱟᱢ ᱦᱚᱸ ᱟᱞᱮ ᱥᱮᱫ ᱠᱷᱚᱱ ᱟᱭᱢᱟ ᱟᱭᱢᱟ ᱥᱟᱨᱦᱟᱣ, ᱟᱭᱢᱟ ᱟᱭᱢᱟ᱾ ᱟᱹᱰᱤ ᱱᱟᱯᱟᱭ, ᱚᱠᱟ ᱫᱚ ᱨᱩᱛ ᱴᱩᱰᱩᱭ ᱠᱚᱢᱮᱱᱴ ᱠᱟᱫᱟ᱾ ᱨᱩᱛ ᱴᱩᱰᱩ, ᱟᱞᱮ ᱥᱮᱫ ᱠᱷᱚᱱ ᱦᱚᱸ ᱥᱮ ᱤᱧ ᱥᱮᱫ ᱠᱷᱚᱱ ᱦᱚᱸ ᱤᱥᱚᱨ ᱟᱢᱮ ᱜᱚᱲᱚ ᱟᱨᱮ ᱵᱷᱚᱨᱟᱢ ᱢᱟ᱾ ᱟᱯᱮ ᱥᱟᱱᱟᱢ ᱠᱚ ᱡᱚᱛᱚ ᱦᱚᱲᱮ ᱜᱚᱲᱚ ᱟᱨ ᱵᱷᱚᱨ ᱟᱯᱮ ᱢᱟ᱾ ᱱᱚᱣᱟ ᱥᱮᱨᱮᱧ ᱯᱮ ᱟᱸᱡᱚᱢ ᱠᱟᱫᱟ, ᱚᱱᱟ ᱞᱟᱹᱜᱤᱫ ᱤᱥᱚᱨ ᱟᱭᱢᱟ ᱟᱭᱢᱟ ᱢᱚᱦᱤᱢᱟ ᱴᱷᱚᱱᱚᱠ ᱵᱟᱲᱮ ᱦᱩᱭᱩᱜ ᱛᱟᱭ ᱢᱟ᱾ ᱟᱨ ᱤᱥᱚᱨ ᱟᱯᱮ ᱥᱟᱱᱟᱢ ᱠᱚ ᱜᱚᱲᱚ᱾ ᱮᱥ ᱮᱥ ᱴᱩᱰᱩ ᱚᱯᱷᱤᱥᱤᱭᱟᱞ ᱦᱚᱸᱭ ᱚᱞ ᱠᱟᱫᱟ, "ᱟᱹᱰᱤ ᱢᱚᱡᱽ ᱜᱮ ᱥᱟᱨ, God bless you." Thank you so much. ᱟᱨ ᱤᱥᱚᱨ ᱟᱢᱮ ᱜᱚᱲᱚ ᱟᱨ ᱵᱷᱚᱨᱟᱢ ᱢᱟ᱾ ᱱᱚᱝᱠᱟ ᱠᱚᱢᱮᱱᱴᱥ ᱛᱟᱵᱚᱱ ᱢᱮ, ᱥᱮᱭᱟᱨ ᱛᱟᱵᱚᱱ ᱢᱮ, ᱟᱨ ᱜᱟᱛᱮ ᱠᱚᱦᱚᱸ ᱞᱟᱹᱭ ᱠᱚ ᱛᱟᱵᱚᱱ ᱢᱮ᱾ ᱫᱮᱞᱟ ᱞᱟᱦᱟ ᱥᱮᱫ ᱩᱥᱟᱹᱨᱟ ᱛᱮᱵᱚᱱ ᱧᱮᱞᱟ, ᱞᱟᱦᱟ ᱠᱚᱢᱮᱱᱴ ᱪᱮᱫ ᱠᱟᱱᱟ᱾ ᱯᱚᱞᱩᱥ ᱢᱟᱨᱟᱱᱰᱤ ᱠᱚᱢᱮᱱᱴᱥ ᱠᱟᱫᱟ, "ᱥᱩᱯᱟᱨ ᱵᱷᱟᱭ᱾" Thank you so much, super. ᱟᱨ ᱟᱢ ᱦᱚᱸᱢ ᱥᱩᱯᱟᱨ ᱜᱮᱭᱟ, ᱟᱢ ᱦᱚᱸᱢ ᱟᱹᱰᱤ ᱜᱮᱢ ᱴᱮᱞᱮᱱᱴᱮᱰ ᱜᱮᱭᱟ, ᱟᱨᱮᱢ ᱧᱟᱯᱟᱢᱚᱜ ᱠᱟᱱᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱤᱥᱚᱨ ᱟᱢᱮ ᱜᱚᱲᱚ ᱟᱨᱮ ᱵᱷᱚᱨᱟᱢ ᱢᱟ ᱡᱟᱦᱟᱸ ᱨᱮᱜᱮ ᱢᱮᱱᱟᱢ᱾ ᱟᱹᱰᱤ ᱱᱟᱯᱟᱭ᱾ ᱵᱟᱹᱱᱤᱡᱽ ᱵᱟᱦᱟ ᱨᱟᱭᱥᱟᱱ ᱥᱚᱨᱮᱱ, ᱫᱟᱫᱟ, ᱟᱢ ᱤᱧ ᱥᱮᱫ ᱠᱷᱚᱱ ᱦᱚᱸ ᱟᱭᱢᱟ ᱟᱭᱢᱟ ᱥᱟᱨᱦᱟᱣ, ᱚᱠᱟ ᱫᱚ ᱱᱚᱣᱟ ᱵᱷᱤᱰᱤᱭᱳ ᱧᱮᱞ ᱠᱟᱛᱮ ᱢᱚᱡᱽ ᱮᱢ ᱵᱩᱡᱷᱟᱹᱣ ᱠᱮᱫᱟ ᱟᱨ ᱟᱢᱟᱜ ᱚᱱᱛᱚᱨ ᱨᱮᱭᱟᱜ ᱠᱟᱛᱷᱟᱢ ᱞᱟᱹᱭ ᱥᱚᱫᱚᱨ ᱠᱮᱫᱟ᱾ ᱤᱥᱚᱨ ᱟᱢ ᱦᱚᱸ ᱜᱚᱲᱚ ᱟᱨᱮ ᱵᱷᱚᱨᱟᱢ ᱢᱟ᱾ ᱫᱮᱞᱟ ᱛᱚᱵᱮ ᱩᱥᱟᱹᱨᱟ ᱛᱮ ᱞᱟᱦᱟ ᱥᱮᱫ ᱟᱨᱦᱚᱸ ᱠᱚᱢᱮᱱᱴᱥ ᱵᱚᱱ ᱯᱟᱲᱦᱟᱣᱟ᱾ ᱨᱟᱡᱟ ᱟᱠᱮᱞᱟ ᱚᱯᱷᱤᱥᱤᱭᱟᱞ, ᱩᱱᱤ ᱦᱚᱸᱭ ᱠᱚᱢᱮᱱᱴᱥ ᱠᱮᱫᱟ, "ᱡᱤᱥᱩ ᱢᱟᱹᱥᱤ ᱡᱚᱦᱟᱨ᱾" ᱟᱢ ᱦᱚᱸ ᱤᱧ ᱥᱮᱫ ᱠᱷᱚᱱ ᱡᱤᱥᱩ ᱢᱟᱹᱥᱤ ᱡᱚᱦᱟᱨ ᱜᱮ᱾ ᱟᱨ ᱱᱚᱣᱟ ᱵᱷᱤᱰᱤᱭᱳ ᱧᱮᱞ ᱠᱟᱛᱮ ᱢᱚᱡᱽ ᱮᱢ ᱵᱩᱡᱷᱟᱹᱣ ᱠᱮᱫᱟ, ᱢᱚᱡᱽ ᱜᱮᱢ ᱟᱹᱭᱠᱟᱹᱣ ᱠᱮᱫᱟ, ᱟᱨᱮᱢ ᱞᱟᱹᱭ ᱥᱚᱫᱚᱨ ᱠᱮᱫᱟ ᱟᱢᱟᱜ ᱚᱱᱛᱚᱨ ᱨᱮᱭᱟᱜ ᱠᱟᱛᱷᱟ, ᱚᱱᱟ ᱤᱭᱟᱹᱛᱮ ᱤᱥᱚᱨ ᱟᱢᱮ ᱟᱭᱢᱟ ᱟᱭᱢᱟ ᱰᱷᱮᱨ ᱰᱷᱮᱨ ᱵᱞᱮᱥᱤᱝᱥ ᱥᱮ ᱵᱷᱚᱨ ᱟᱢᱟ᱾ ᱠᱤᱥᱠᱩ ᱫᱷᱟᱢᱟᱠᱟ ᱟᱨᱦᱚᱸ ᱵᱚᱱ ᱧᱮᱞ ᱛᱟᱭᱟ, ᱱᱚᱝᱠᱟ ᱜᱮ ᱟᱨᱦᱚᱸ ᱵᱞᱚᱜᱥ ᱵᱷᱤᱰᱤᱭᱳ ᱵᱮᱱᱟᱣ ᱢᱮ᱾ Thank you so much. ᱚᱱᱠᱟᱱᱟᱜ ᱵᱞᱚᱜᱥ ᱵᱷᱤᱰᱤᱭᱳ ᱫᱚ ᱟᱨᱦᱚᱸᱧ ᱵᱮᱱᱟᱣ ᱛᱟᱵᱚᱱᱟ, ᱱᱟᱣᱟ ᱱᱟᱣᱟᱱᱟᱜ ᱡᱟᱭᱜᱟ ᱨᱮᱱᱟᱜ ᱵᱷᱤᱰᱤᱭᱳ ᱤᱧ ᱱᱚᱣᱟ ᱪᱮᱱᱮᱞ ᱨᱮᱧ ᱟᱯᱞᱳᱰ ᱛᱟᱵᱚᱱᱟ, ᱟᱨ ᱟᱯᱮ ᱯᱮ ᱧᱮᱞᱟ, ᱚᱱᱟ ᱞᱟᱹᱜᱤᱫ, ᱧᱮᱞ ᱫᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱴᱤᱢ ᱨᱟᱥ ᱜᱮᱢᱤᱝ ᱦᱚᱸ, ᱩᱱᱤ ᱦᱚᱸᱭ ᱢᱮᱱ ᱠᱟᱫᱟ, "Nice video, thank you so much." ᱟᱨ ᱱᱚᱝᱠᱟᱱᱟᱜ ᱵᱷᱤᱰᱤᱭᱳ ᱟᱨᱦᱚᱸᱧ ᱟᱹᱜᱩᱭ ᱛᱟᱵᱚᱱᱟ ᱱᱟᱦᱟᱜ᱾ ᱟᱨ ᱞᱟᱦᱟ ᱥᱮᱫ ᱢᱮᱱ ᱠᱟᱫᱟ, ᱯᱨᱟᱱ ᱡᱮᱠ ᱨᱟᱭᱰᱟᱨ ᱮ ᱢᱮᱱ ᱠᱟᱫᱟ, "ᱱᱟᱭᱤᱥ ᱫᱟ, thank you so much ᱯᱨᱟᱱ᱾" ᱟᱨ ᱤᱧ ᱥᱮᱫ ᱠᱷᱚᱡ ᱟᱭᱢᱟ ᱟᱭᱢᱟ ᱥᱟᱨᱦᱟᱣ ᱟᱢ ᱦᱚᱸ, ᱟᱨ ᱚᱱᱛᱚᱨ ᱰᱩᱢᱩᱝ ᱥᱮᱫ ᱠᱷᱚᱡ ᱟᱭᱢᱟ ᱟᱭᱢᱟ ᱥᱟᱨᱦᱟᱣ ᱮᱢ ᱢᱮᱭᱟ᱾ ᱱᱚᱝᱠᱟ ᱜᱮ ᱠᱚᱢᱮᱱᱴᱥ ᱛᱟᱵᱚᱱ ᱢᱮ, ᱥᱮ ᱱᱤᱭᱟᱹ ᱵᱷᱤᱰᱤᱭᱳ ᱫᱚ ᱥᱮᱭᱟᱨ ᱦᱚᱸ ᱥᱮᱭᱟᱨ ᱛᱟᱵᱚᱱ ᱯᱮ᱾ ᱢᱤᱭᱩᱡᱤᱠᱞᱮᱥ ᱵᱷᱤᱰᱤᱭᱳ ᱛᱟᱦᱮᱸ ᱠᱟᱱᱟ, ᱚᱠᱟ ᱫᱚ ᱱᱚᱣᱟ ᱨᱮ ᱢᱚᱥᱛ ᱵᱷᱟᱭ ᱥᱮ ᱳ ᱵᱷᱟᱭ ᱟᱹᱰᱤ ᱢᱚᱡᱽ ᱮ ᱚᱞ ᱠᱟᱫᱟ, ᱠᱚᱢᱮᱱᱴ ᱠᱟᱫᱟ᱾ ᱚᱱᱟ ᱤᱭᱟᱹᱛᱮ ᱩᱱᱤ ᱟᱭᱢᱟ ᱟᱭᱢᱟ ᱥᱟᱨᱦᱟᱣ ᱟᱨ ᱡᱚᱦᱟᱨᱤᱧ ᱮᱢᱟᱭ ᱠᱟᱱᱟ᱾ ᱞᱟᱦᱟ ᱥᱮᱫ ᱵᱚᱱ ᱧᱮᱞᱟ, ᱠᱤᱥᱠᱩ ᱫᱷᱟᱢᱟᱠᱟ, "Super voice, good job bro." Rahul ᱠᱤᱥᱠᱩᱭ ᱢᱮᱱ ᱠᱟᱫᱟ, "Wow, thank you so much Rahul, ᱟᱹᱰᱤ ᱟᱹᱰᱤ ᱟᱭᱢᱟ ᱟᱭᱢᱟ ᱥᱟᱨᱦᱟᱣ ᱟᱢᱟᱜ ᱠᱚᱢᱮᱱᱴᱥ ᱥᱮ ᱟᱯᱮ ᱠᱚᱣᱟᱜ ᱜᱚᱲᱚ ᱥᱚᱯᱚᱦᱚᱫ ᱛᱮ᱾ ᱤᱥᱚᱨ ᱥᱟᱱᱟᱢ ᱠᱚᱭ ᱜᱚᱲᱚ ᱟᱵᱷᱟᱨ ᱯᱮ ᱢᱟ᱾" ᱟᱨ ᱱᱚᱰᱮ ᱥᱩᱯᱟᱨ ᱯᱟᱨᱯᱷᱚᱨᱢᱮᱱᱥ ᱯᱚᱞᱩᱥ ᱢᱟᱨᱟᱱᱰᱤᱭ ᱢᱮᱱ ᱠᱟᱫᱟ, "Thank you so much ᱯᱚᱞᱩᱥ, ᱱᱚᱣᱟ ᱵᱷᱤᱰᱤᱭᱳᱢ ᱧᱮᱞ ᱠᱮᱫ ᱛᱮ᱾" बंटी भगत जी, super. Thank you so much Bunty भगत जी, आपने कमेंट्स किया और अपने दिल की बात आपने लिख छोड़ा इसमें, इसके लिए आपको बहुत बहुत धन्यवाद। ᱟᱭᱳᱫᱷᱭᱟ ᱦᱮᱢᱵᱨᱚᱢ ᱮ ᱢᱮᱱᱫᱟ, "ᱚᱠᱟ ᱨᱮᱱᱟᱜ ᱠᱟᱱᱟ?" ᱜᱤᱫᱽᱨᱟᱹ ᱠᱚ ᱟᱯᱞᱳᱰ ᱞᱮᱱᱟ ᱱᱚᱣᱟ ᱵᱷᱤᱰᱤᱭᱳ ᱫᱚ᱾ ᱱᱚᱣᱟ ᱫᱚ ᱥᱠᱩᱞ ᱨᱮᱭᱟᱜ ᱯᱟᱨᱯᱷᱚᱨᱢᱮᱱᱥ ᱛᱟᱦᱮᱸ ᱠᱟᱱᱟ, ᱚᱠᱟ ᱫᱚ ᱠᱨᱤᱥᱢᱟᱥ ᱥᱮᱞᱤᱵᱨᱮᱥᱚᱱ ᱨᱮᱭᱟᱜ ᱛᱟᱦᱮᱸ ᱠᱟᱱᱟ᱾ ᱱᱚᱣᱟ ᱫᱚ ᱵᱚᱱ ᱵᱟᱰᱟᱭ ᱠᱷᱟᱡ ᱠᱟᱴᱤᱦᱟᱨ ᱡᱮᱞᱟ ᱨᱮ ᱢᱟᱱᱥᱟᱦᱤ ᱪᱷᱮᱛᱨᱚ ᱟᱨ ᱡᱚᱭᱱᱚᱜᱚᱨ ᱵᱟᱡᱽᱨᱟᱦᱤ ᱟᱛᱳ ᱨᱮ ᱜᱨᱮᱥ ᱯᱟᱵᱽᱞᱤᱠ ᱥᱠᱩᱞ, ᱚᱠᱟ ᱫᱚ ᱚᱸᱰᱮᱱᱤᱡ ᱰᱟᱭᱨᱮᱠᱴᱚᱨ ᱯᱟᱥᱴᱚᱨ ᱥᱟᱢᱩᱭᱮᱞ ᱢᱩᱨᱢᱩ᱾ ᱟᱫᱚ ᱚᱸᱰᱮᱱᱟᱜ ᱵᱷᱤᱰᱤᱭᱳ ᱠᱟᱱ ᱜᱮᱭᱟ ᱱᱚᱣᱟ ᱫᱚ᱾ ᱟᱹᱰᱤ ᱢᱚᱡᱽ ᱵᱷᱤᱰᱤᱭᱳ ᱥᱮ ᱥᱟᱞ ᱨᱮ ᱟᱹᱰᱤ ᱢᱚᱡᱽ ᱢᱚᱡᱽ ᱯᱨᱳᱜᱨᱟᱢ ᱦᱩᱭᱩᱜ ᱠᱟᱱᱟ᱾ ᱟᱫᱚ ᱚᱸᱰᱮᱱᱟᱜ ᱵᱷᱤᱰᱤᱭᱳ ᱜᱤᱧ ᱟᱯᱞᱳᱰ ᱠᱟᱫᱟ ᱱᱚᱣᱟ ᱫᱚ᱾ ᱛᱚᱵᱮ ᱫᱮᱞᱟ ᱞᱟᱦᱟ ᱥᱮᱫ ᱵᱚᱱ ᱧᱮᱞ ᱠᱟᱜ ᱞᱮᱜᱮ ᱟᱨᱦᱚᱸ᱾ Very very nice. Pastor Naresh Soren ᱢᱩᱪᱟᱹᱫ ᱨᱮ ᱠᱚᱢᱮᱱᱴᱥ ᱠᱟᱫᱟ, very very nice, thank you so much. ᱟᱢ ᱦᱚᱸ ᱯᱟᱥᱴᱚᱨ ᱱᱟᱨᱮᱥ, ᱤᱥᱚᱨ ᱟᱢᱮ ᱜᱚᱲᱚ ᱟᱨᱮ ᱵᱷᱚᱨᱟᱣ ᱢᱟ, ᱟᱯᱮ ᱥᱟᱱᱟᱢ ᱠᱚ ᱜᱚᱲᱚ ᱟᱨ ᱵᱷᱚᱨ ᱯᱮ ᱢᱟ᱾ ᱡᱟᱦᱟᱸ ᱛᱤᱱᱟᱹᱜ ᱦᱚᱲ ᱟᱯᱮ ᱱᱚᱣᱟ ᱯᱮ ᱠᱚᱢᱮᱱᱴᱥ ᱠᱮᱫᱟ, ᱟᱯᱮ ᱢᱚᱱᱮ ᱨᱮᱭᱟᱜ ᱠᱟᱛᱷᱟ ᱯᱮ ᱞᱟᱹᱭ ᱠᱮᱫᱟ, ᱚᱱᱟ ᱤᱭᱟᱹᱛᱮ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱯᱮ ᱥᱟᱱᱟᱢ ᱠᱚ ᱤᱥᱚᱨ ᱨᱮ ᱜᱚᱲᱚ ᱟᱨᱮ ᱵᱷᱚᱨ ᱯᱮ ᱢᱟ᱾ ᱟᱨ ᱚᱱᱠᱟ ᱜᱮ ᱠᱚᱢᱮᱱᱴᱥ ᱛᱟᱵᱚᱱ ᱯᱮ, ᱟᱨ ᱱᱟᱣᱟ ᱱᱟᱣᱟ ᱵᱷᱤᱰᱤᱭᱳ ᱧᱮᱞ ᱫᱚ ᱟᱞᱚᱯᱮ ᱦᱤᱲᱤᱧᱟ, ᱡᱮᱢᱚᱱ ᱢᱚᱡᱽ ᱢᱚᱡᱽ ᱵᱷᱤᱰᱤᱭᱳᱧ ᱟᱹᱜᱩᱭ᱾ ᱟᱨ ᱟᱯᱮ ᱯᱮ ᱠᱚᱢᱮᱱᱴᱥ ᱮᱫ ᱠᱷᱟᱡ, ᱵᱟᱲᱟᱭ ᱯᱮ, ᱤᱧ ᱢᱚᱱᱮᱨᱮ ᱢᱚᱡᱽ ᱤᱧ ᱟᱹᱭᱠᱟᱹᱣ ᱮᱫᱟ, ᱥᱮ ᱟᱨᱦᱚᱸ ᱱᱚᱝᱠᱟᱱᱟᱜ ᱵᱷᱤᱰᱤᱭᱳ ᱟᱯᱞᱳᱰ ᱟᱹᱧ ᱥᱮᱧ ᱟᱹᱜᱩᱭ ᱛᱟᱵᱚᱱᱟ᱾ ᱚᱱᱟ ᱤᱭᱟᱹᱛᱮ ᱠᱚᱢᱮᱱᱴᱥ, ᱥᱟᱵᱥᱠᱨᱟᱭᱤᱵ ᱟᱨ ᱥᱮᱭᱟᱨ ᱫᱚ ᱢᱟ᱾